ᱥᱟᱱᱟᱢ ᱫᱤᱥᱚᱢ ᱦᱚᱲ ᱠᱚ, ᱛᱮᱦᱮᱧ ᱥᱟᱶᱛᱟ ᱮᱵᱷᱮᱱ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ ᱥᱮᱴᱮᱨ ᱢᱮᱱᱟᱜ ᱜᱮ ᱱᱤᱛᱚᱜ ᱱᱚᱣᱟ ᱚᱫᱚᱨ ᱛᱷᱚᱯᱚᱨ ᱦᱩᱲᱩ ᱠᱷᱮᱛ ᱨᱮ᱾ ᱛᱮᱦᱮᱧ ᱥᱮᱸᱜᱮᱞ ᱚᱵᱷᱤᱡᱟᱱ ᱧᱮᱞ ᱠᱮᱫ ᱠᱚᱣᱟ ᱵᱚᱱ, ᱱᱚᱣᱟ ᱦᱩᱲᱩ ᱠᱚ ᱛᱚᱞ ᱠᱮᱜᱼᱟ᱾ ᱟᱨ ᱡᱟᱦᱟᱸ ᱥᱟᱶᱛᱟ ᱮᱵᱷᱮᱱᱮ ᱢᱮᱱ ᱞᱮᱫ ᱜᱮᱭᱟ ᱡᱮ ᱫᱤᱥᱚᱢ ᱯᱟᱨᱜᱟᱱᱟ ᱦᱚᱸ ᱥᱮᱴᱮᱨ ᱢᱮᱱᱟᱭᱟ, ᱢᱮᱱᱫᱚ ᱳᱭᱮᱥᱴ ᱵᱮᱝᱜᱚᱞ, ᱥᱚᱨᱤ, ᱳᱭᱮᱥᱴ ᱵᱮᱝᱜᱚᱞ ᱯᱚᱱᱚᱛ ᱯᱟᱨᱜᱟᱱᱟ, ᱱᱩᱭ ᱦᱚᱸ ᱛᱮᱦᱮᱧ ᱵᱚᱱ ᱧᱟᱢ ᱟᱠᱟᱫᱮᱭᱟ᱾ ᱪᱮᱫᱟᱜ, ᱪᱮᱫ ᱠᱷᱟᱹᱛᱤᱨ, ᱵᱤᱥᱛᱟᱨ ᱛᱮ ᱴᱷᱟᱢ ᱴᱷᱟᱢᱮ ᱞᱟᱹᱭ ᱟᱵᱚᱱᱟ᱾ ᱟᱪᱪᱷᱟ ᱜᱚᱢᱠᱮ, ᱢᱟᱥᱮ ᱛᱮᱦᱮᱧ ᱪᱮᱫ ᱞᱮᱠᱟᱱ ᱯᱚᱨᱤᱥᱛᱷᱤᱛᱤ ᱯᱟᱲᱟᱣ ᱮᱱᱛᱮ ᱟᱵᱮᱱ ᱢᱟ ᱫᱤᱥᱚᱢ ᱦᱚᱲ ᱧᱮᱞ ᱟᱠᱟᱫ ᱵᱮᱱᱟ ᱠᱚ, ᱟᱸᱡᱚᱢ ᱟᱠᱟᱫ ᱠᱚ ᱟᱵᱮᱱᱟᱜ ᱨᱚᱲ ᱟᱲᱟᱝ, ᱡᱟᱦᱟᱸ ᱫᱚ ᱦᱮᱢᱟᱞ ᱯᱮᱱᱰᱮᱞ ᱞᱟᱛᱟᱨ ᱠᱷᱚᱱᱟᱜ, ᱥᱴᱮᱡ ᱪᱚᱴ ᱠᱷᱚᱱᱟᱜ, ᱢᱮᱱᱠᱷᱟᱱ ᱛᱮᱦᱮᱧ ᱱᱚᱣᱟ ᱦᱩᱲᱩ ᱠᱷᱮᱛ ᱨᱮ ᱚᱠᱟ ᱞᱮᱠᱟ ᱟᱵᱮᱱ ᱵᱮᱱ ᱥᱮᱴᱮᱨ ᱮᱱᱟ, ᱪᱮᱫ ᱵᱤᱥᱚᱭ ᱴᱟᱜ ᱠᱟᱹᱴᱤᱡ ᱵᱮᱱ ᱞᱟᱹᱭ ᱟᱠᱚᱣᱟ ᱫᱤᱥᱚᱢ ᱦᱚᱲ? ᱢᱟ ᱥᱟᱱᱟᱢ ᱧᱮᱧᱮᱞᱤᱭᱟᱹ ᱠᱚ ᱤᱧ ᱯᱟᱦᱴᱟ ᱠᱷᱚᱱ ᱢᱟᱱᱚᱛ ᱡᱚᱦᱟᱨ᱾ ᱤᱧ ᱜᱮ ᱫᱷᱚᱱᱮᱥᱣᱚᱨ ᱦᱟᱸᱥᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱ ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱨᱮᱱ ᱥᱮᱸᱜᱮᱞ ᱯᱚᱱᱚᱛ ᱯᱟᱨᱜᱟᱱᱟ, ᱯᱚᱥᱪᱤᱢ ᱵᱟᱝᱞᱟ᱾ ᱛᱚ ᱛᱮᱦᱮᱧ ᱱᱚᱜᱼᱚᱭ ᱧᱮᱞᱮᱫ ᱜᱮᱭᱟ ᱯᱮ, ᱱᱚᱜᱼᱚ ᱱᱩᱠᱩ ᱥᱮᱸᱜᱮᱞ ᱠᱚᱨᱢᱤ ᱠᱚ ᱟᱛᱮᱫ ᱱᱚᱜᱼᱚᱭ ᱦᱩᱲᱩ ᱠᱷᱮᱛ ᱨᱮ ᱤᱧ ᱦᱚᱸ ᱦᱩᱲᱩᱧ ᱛᱚᱞᱮᱫ ᱛᱟᱦᱮᱸᱜᱼᱟ᱾ ᱱᱚᱜᱼᱚᱭ ᱫᱤᱞᱤᱯ ᱢᱟᱱᱰᱤ ᱜᱚᱢᱠᱮ ᱤᱧᱟᱹᱜ ᱚᱲᱟᱜ ᱮ ᱥᱮᱱ ᱞᱮᱱᱟ᱾ ᱤᱧᱟᱹᱜ ᱚᱲᱟᱜ ᱥᱮᱱ ᱠᱟᱛᱮᱫ ᱟᱭᱟᱜ ᱫᱩᱠ ᱠᱟᱛᱷᱟᱭ ᱞᱟᱹᱭ ᱠᱮᱜᱼᱟ᱾ ᱞᱟᱹᱭᱮᱜᱼᱟᱭ, ᱤᱧ ᱱᱚᱣᱟ ᱠᱚᱨᱮᱧ ᱪᱟᱞᱟᱣ ᱮᱱᱟ, ᱟᱛᱳ ᱦᱚᱲ ᱠᱚᱧ ᱢᱮᱛᱟᱫ ᱠᱚᱣᱟ, ᱟᱨ ᱤᱧ ᱦᱩᱲᱩ ᱛᱚᱛᱚᱞᱤᱧ ᱪᱟᱞᱟᱜ ᱠᱷᱟᱱ ᱜᱮ ᱱᱚᱣᱟ ᱵᱚᱨᱜᱟ ᱡᱟᱭᱜᱟᱧ ᱪᱟᱥ ᱟᱠᱟᱜᱼᱟ᱾ ᱟᱫᱚᱧ ᱢᱮᱛᱟᱭ ᱠᱟᱱᱟ, ᱰᱚᱠᱩᱢᱮᱱᱴ ᱫᱮᱠᱷᱟᱣ ᱢᱮ᱾ ᱟᱫᱚ ᱡᱮ ᱟᱭᱟᱜ ᱡᱟᱦᱟᱸ ᱰᱚᱠᱩᱢᱮᱱᱴ ᱠᱚ ᱢᱮᱱᱟᱜᱼᱟ, ᱚᱱᱟ ᱟᱭᱟᱜ ᱡᱚᱛᱚ ᱯᱨᱚᱢᱟᱱ ᱠᱮ ᱥᱟᱛ ᱤᱧ ᱴᱷᱮᱱ ᱥᱮᱴᱮᱨ ᱮᱱᱟ᱾ ᱟᱨ ᱚᱱᱟ ᱠᱚ ᱥᱮᱴᱮᱨ ᱠᱟᱛᱮ ᱤᱧ ᱧᱮᱞ ᱵᱟᱲᱟ ᱠᱮᱜᱼᱟᱹᱧ ᱡᱮ 1365 ᱥᱟᱞ ᱨᱮ, ᱵᱟᱝᱞᱟ 1365 ᱥᱚᱱ ᱨᱮ ᱱᱚᱣᱟ ᱟᱡ ᱵᱟᱵᱟ ᱧᱩᱛᱩᱢ ᱛᱮ ᱵᱚᱨᱜᱟ ᱨᱮᱠᱚᱨᱰ ᱢᱮᱱᱟᱜᱼᱟ᱾ ᱟᱫᱚ ᱩᱱ ᱥᱮᱨᱢᱟ ᱠᱷᱚᱱ ᱵᱮᱥᱤ ᱠᱚ ᱪᱟᱥᱮᱫ ᱛᱟᱦᱮᱸᱫ᱾ ᱟᱫᱚ ᱦᱟᱞᱮ ᱜᱮ ᱢᱤᱫᱴᱟᱝ ᱩᱱᱤ ᱢᱟᱨᱮ ᱪᱟᱹᱥᱤ ᱫᱚ ᱡᱟᱭᱜᱟᱭ ᱟᱹᱠᱷᱨᱤᱧ ᱠᱟᱜ, ᱢᱤᱫᱴᱮᱱ ᱱᱟᱣᱟᱭ ᱦᱟᱛᱟᱣ ᱟᱠᱟᱫ, ᱢᱟᱱᱮ ᱪᱟᱹᱥᱤ ᱫᱚ ᱩᱱᱤ ᱜᱮ, ᱢᱮᱱᱠᱷᱟᱱ ᱢᱟᱹᱞᱤᱠ ᱮ ᱵᱚᱫᱚᱞ ᱟᱠᱟᱱᱟ᱾ ᱟᱫᱚ ᱚᱱᱟ ᱞᱮᱠᱟᱛᱮ ᱩᱱᱤ ᱱᱟᱣᱟ ᱢᱟᱹᱞᱤᱠ ᱮ ᱢᱮᱛᱟᱭ ᱠᱟᱱᱟ, "ᱱᱚᱣᱟ ᱫᱚ ᱤᱧᱟᱹᱜ ᱡᱟᱭᱜᱟ ᱠᱟᱱᱟ", ᱵᱟᱭ ᱨᱟᱠᱟᱵ ᱦᱚᱪᱚᱣᱟᱭ ᱠᱟᱱᱟ᱾ ᱢᱮᱱᱠᱷᱟᱱ ᱱᱚᱣᱟ ᱫᱚ ᱱᱩᱭᱟᱜ ᱞᱟᱹᱭ ᱠᱟᱛᱷᱟ ᱠᱟᱱᱟ, ᱱᱩᱭ ᱫᱤᱞᱤᱯ ᱢᱟᱱᱰᱤ ᱡᱟᱦᱟᱸᱭ ᱢᱤᱫᱴᱤᱡ ᱱᱚᱣᱟ ᱚᱛ ᱦᱟᱥᱟᱭ ᱪᱟᱥ ᱟᱠᱟᱫ, ᱚᱱᱟ ᱨᱮᱱ ᱢᱟᱹᱞᱤᱠ ᱠᱟᱱᱟᱭ᱾ ᱮᱱᱠᱷᱟᱱ ᱤᱧ ᱫᱚ ᱱᱚᱣᱟᱧ ᱵᱟᱰᱟᱭᱟ, ᱡᱟᱦᱟᱸᱭ ᱜᱮ ᱪᱟᱥ ᱟᱠᱟᱫᱟᱭ, ᱪᱟᱥ ᱟᱠᱟᱫᱟᱭ, ᱛᱚ ᱪᱟᱹᱥᱤ ᱪᱟᱥ ᱟᱠᱟᱫᱟ ᱢᱟᱱᱮ ᱨᱟᱠᱟᱵ ᱫᱚᱨᱠᱟᱨ ᱠᱟᱱᱟ, ᱤᱱᱟᱹ ᱛᱟᱭᱚᱢ ᱡᱟᱦᱟᱸ ᱯᱚᱭᱥᱟ ᱦᱤᱡᱩᱜᱼᱟ ᱦᱩᱭ ᱦᱚᱪᱚ᱾ ᱠᱟᱨᱚᱱ ᱱᱩᱭ ᱞᱟᱹᱭᱟ, "ᱵᱟᱝ, ᱵᱟᱹᱧ ᱨᱟᱠᱟᱵ ᱫᱟᱲᱮᱭᱟᱜ ᱠᱟᱱᱟ, ᱵᱟᱠᱚ ᱨᱟᱠᱟᱵ ᱦᱚᱪᱚᱧ ᱠᱟᱱᱟ, ᱟᱹᱰᱤ ᱠᱚ ᱡᱷᱟᱢᱮᱞᱟᱧ ᱠᱟᱱᱟ, ᱴᱷᱮᱞᱟᱣ ᱠᱟᱛᱮᱫ ᱴᱷᱮᱞᱟ ᱴᱷᱮᱞᱤᱧ ᱠᱟᱱᱟ ᱠᱚ", ᱱᱚᱝᱠᱟᱱᱟᱜ ᱮ ᱞᱟᱹᱭᱟ᱾ ᱤᱧ ᱢᱮᱱᱫᱟ, "ᱛᱟᱦᱚᱞᱮ ᱴᱷᱤᱠ ᱜᱮᱭᱟ", ᱢᱮᱱᱫᱟ, "ᱤᱧ ᱚᱱᱠᱟᱱ ᱦᱚᱲ ᱵᱟᱹᱧ ᱧᱟᱢᱮᱫ ᱠᱚᱣᱟ, ᱟᱢ ᱴᱷᱮᱱ ᱤᱧ ᱦᱮᱡ ᱟᱠᱟᱱᱟ, ᱢᱟ ᱱᱚᱣᱟ ᱠᱷᱚᱱ ᱤᱧ ᱵᱟᱧᱪᱟᱣ ᱠᱟᱹᱧ ᱯᱮ᱾" ᱟᱫᱚ ᱱᱩᱭ ᱫᱚ ᱤᱧᱤᱡ ᱥᱮᱸᱜᱮᱞ ᱯᱚᱨᱤᱵᱟᱨ ᱨᱮᱱ ᱦᱚᱸᱭ ᱵᱟᱝ ᱠᱟᱱᱟ, ᱟᱨ ᱪᱮᱫ ᱦᱚᱸ ᱵᱟᱝ, ᱮᱞᱟᱠᱟ ᱨᱮᱱᱟᱜ ᱤᱧ ᱡᱚᱛᱚ ᱦᱚᱲ ᱠᱚ ᱵᱟᱰᱟᱭᱟ, ᱱᱩᱭ ᱫᱚ ᱥᱚᱢᱟᱡᱽ ᱨᱮᱱᱟᱜ ᱠᱟᱹᱢᱤᱭᱟᱭ, ᱦᱮᱸ, ᱮᱞᱟᱠᱟ ᱨᱮ ᱱᱩᱭ ᱟᱹᱰᱤ ᱞᱮᱠᱟᱱ ᱟᱱᱫᱳᱞᱚᱱ ᱨᱮ ᱢᱮᱱᱟᱭᱟ, ᱚᱱᱟ ᱱᱩᱠᱩ ᱠᱚ ᱵᱟᱰᱟᱭᱟ ᱟᱨᱠᱤ, ᱤᱧ ᱟᱹᱰᱤ ᱞᱮᱠᱟᱱ ᱟᱱᱫᱳᱞᱚᱱ ᱨᱮ ᱢᱤᱱᱟᱹᱧᱟ᱾ ᱟᱫᱚ ᱚᱱᱟ ᱞᱮᱠᱟᱛᱮ ᱱᱩᱭ ᱤᱧᱟᱹᱜ ᱚᱲᱟᱜ ᱮ ᱥᱮᱴᱮᱨᱮᱱ ᱠᱷᱟᱱ ᱢᱮᱱᱫᱟᱭ, "ᱴᱷᱤᱠ ᱜᱮᱭᱟ, ᱛᱟᱦᱚᱞᱮ ᱟᱢᱟᱜ ᱱᱚᱣᱟ ᱥᱚᱢᱚᱥᱥᱟ ᱠᱷᱟᱱ ᱫᱚ ᱛᱚᱞ ᱨᱟᱠᱟᱵ ᱦᱩᱭᱩᱜᱼᱟ᱾" ᱟᱫᱚ ᱠᱷᱟᱱ ᱚᱱᱟᱛᱮ ᱱᱚᱜᱼᱚᱭ ᱛᱮᱦᱮᱧ ᱦᱩᱲᱩ ᱛᱚᱞ ᱨᱟᱠᱟᱵ, ᱚᱱᱟ ᱞᱟᱹᱜᱤᱫ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱯᱩᱨᱟᱹ ᱛᱟᱢᱟᱢ ᱵᱞᱚᱠ ᱱᱮᱛᱟ, ᱠᱤᱪᱷᱩ ᱠᱤᱪᱷᱩ ᱜᱟᱱ ᱱᱮᱛᱨᱤᱛᱛᱚ ᱠᱚᱞᱮ ᱦᱮᱡ ᱟᱠᱟᱱᱟ, ᱦᱚᱦᱚ ᱟᱠᱟᱫ ᱠᱚᱣᱟᱧ, ᱟᱨ ᱱᱩᱠᱩ ᱠᱟᱹᱢᱤᱭᱟᱹ ᱠᱚ᱾ ᱟᱨ ᱱᱚᱣᱟ ᱱᱩᱭ ᱛᱮᱦᱮᱧ, ᱱᱩᱭ ᱛᱟᱭᱚᱢ ᱨᱮ ᱵᱚᱛᱚᱨ ᱛᱮ, ᱱᱚᱣᱟ ᱯᱩᱞᱤᱥ ᱵᱚᱛᱚᱨ ᱛᱮ ᱱᱚᱰᱮ ᱵᱟᱠᱚ ᱦᱤᱡᱩᱜ ᱠᱟᱱᱟ᱾ ᱢᱟᱱᱮ ᱯᱟᱪᱮᱫ ᱠᱚ ᱠᱮᱥ ᱟᱞᱮ, ᱯᱟᱪᱮᱫ ᱠᱚ ᱡᱟᱦᱟᱸ ᱟᱞᱮ, ᱚᱱᱟ ᱞᱮᱠᱟᱛᱮ ᱱᱩᱭ ᱜᱚᱲᱚ ᱵᱟᱠᱚ ᱦᱤᱡᱩᱜ ᱠᱟᱱᱟ᱾ ᱛᱚ ᱵᱟᱠᱚ ᱦᱤᱡᱩᱜ ᱠᱟᱱ ᱠᱷᱟᱱ ᱟᱞᱮ ᱞᱮ ᱵᱟᱰᱟᱭᱟ ᱱᱚᱣᱟ ᱫᱚ ᱢᱟᱱᱮ ᱮᱠᱫᱚᱢ ᱞᱮᱜᱮᱞ ᱨᱮ ᱢᱮᱱᱟᱭᱟ, ᱱᱚᱰᱮ ᱫᱚ ᱡᱟᱦᱟᱱᱟᱜ ᱚᱥᱩᱵᱤᱫᱷᱟ ᱵᱟᱝ ᱦᱩᱭ ᱠᱟᱱᱟ᱾ ᱱᱚᱜᱼᱚᱭ ᱛᱮᱦᱮᱧ ᱞᱮ ᱛᱚᱞ ᱠᱮᱫᱟ, ᱚᱠᱚᱭ ᱦᱚᱸ ᱱᱚᱰᱮ ᱫᱚ ᱵᱤᱨᱳᱫᱷ ᱨᱮ ᱵᱟᱠᱚ ᱦᱮᱡ ᱟᱠᱟᱱᱟ᱾ ᱛᱚ ᱟᱞᱮ ᱠᱚ ᱧᱮᱞ ᱠᱮᱫ ᱞᱮᱠᱷᱟᱱ ᱡᱟᱦᱟᱸᱭᱮ ᱡᱷᱟᱢᱮᱞᱟᱭ ᱠᱟᱱ ᱛᱟᱦᱮᱸᱜᱼᱟ, ᱟᱨ ᱱᱩᱭ ᱡᱷᱟᱢᱮᱞᱟ ᱨᱮ ᱵᱟᱭ ᱦᱮᱡ ᱟᱠᱟᱱᱟ᱾ ᱠᱟᱨᱚᱱ ᱱᱚᱣᱟ ᱫᱚ ᱢᱟᱱᱮ ᱮᱢᱱᱤ ᱯᱷᱳᱱ ᱛᱮᱫᱚ ᱯᱩᱞᱤᱥ ᱯᱨᱚᱥᱟᱥᱚᱱ ᱦᱚᱸ ᱵᱟᱰᱟᱭ ᱦᱚᱪᱚ ᱦᱩᱭ ᱟᱠᱟᱱᱟ, ᱟᱨ ᱠᱟᱜᱚᱡᱽ ᱯᱚᱛᱨᱚ ᱠᱷᱚᱱ ᱠᱚ ᱤᱫᱤ ᱟᱠᱟᱫ, ᱧᱮᱞ ᱟᱠᱟᱫ ᱠᱚ᱾ ᱟᱨ ᱟᱞᱮ ᱱᱚᱜᱼᱚᱭ ᱥᱮᱸᱜᱮᱞ ᱨᱮᱱ ᱠᱟᱹᱢᱤᱭᱟᱹ ᱠᱚ ᱦᱮᱡ ᱠᱟᱛᱮ ᱛᱮᱦᱮᱧ ᱱᱩᱭ ᱫᱤᱞᱤᱯ ᱵᱟᱹᱵᱩ ᱟᱞᱮ ᱦᱳᱲᱳ ᱠᱚᱞᱮ ᱛᱚᱞ ᱠᱟᱜ ᱛᱟᱭᱟ᱾ ᱟᱫᱚ ᱱᱤᱛᱚᱜ ᱢᱟ ᱟᱞᱮ ᱱᱚᱛᱮ ᱱᱚᱣᱟ ᱮᱞᱟᱠᱟ ᱨᱮᱫᱚ ᱱᱤᱛᱚᱜ ᱚᱱᱟ ᱯᱩᱥ ᱵᱚᱸᱜᱟ ᱠᱚ ᱥᱚᱦᱨᱟᱭᱚᱜ ᱠᱟᱱᱟ, ᱢᱟᱱᱮ ᱡᱮᱛᱮ ᱟᱹᱛᱩ ᱨᱮᱜᱮ ᱠᱚ ᱥᱚᱦᱨᱟᱭᱚᱜ ᱠᱟᱱᱟ᱾ ᱟᱨ ᱥᱟᱱᱛᱟᱲ ᱱᱩᱭ ᱢᱤᱫ ᱦᱚᱲ ᱱᱩᱭ ᱫᱤᱞᱤᱯ ᱛᱮᱦᱮᱧ ᱱᱩᱭᱟᱜ ᱦᱳᱲᱳ ᱵᱟᱭ ᱛᱚᱞᱚᱜ ᱠᱟᱱᱟ, ᱮᱴᱟᱜ ᱦᱚᱲ ᱩᱱᱠᱩ ᱩᱭᱦᱟᱹᱨ ᱵᱟᱠᱚ ᱫᱟᱲᱮᱭᱟᱜ ᱠᱟᱱᱟ ᱡᱮ ᱛᱮᱦᱮᱧ ᱫᱚ ᱫᱤᱞᱤᱯᱟᱜ ᱚᱥᱩᱵᱤᱫᱷᱟ ᱦᱩᱭ ᱠᱟᱱᱟ, ᱜᱟᱯᱟ ᱫᱚ ᱯᱟᱪᱮᱫ ᱤᱧᱟᱹᱜ ᱚᱥᱩᱵᱤᱫᱷᱟ ᱦᱩᱭᱩᱜᱼᱟ᱾ ᱞᱮᱠᱤᱱ ᱱᱚᱣᱟ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱥᱮᱸᱜᱮᱞ ᱟᱨ ᱫᱷᱚᱱᱮᱥᱣᱚᱨ ᱦᱟᱸᱥᱫᱟ ᱱᱩᱭ ᱫᱚ ᱵᱩᱡᱷᱟᱹᱣ ᱫᱟᱲᱮᱭᱟᱜ ᱡᱮ ᱱᱩᱭ ᱦᱚᱸ ᱢᱤᱫᱴᱮᱱ ᱟᱵᱚᱨᱮᱱ ᱥᱟᱱᱛᱟᱲ ᱠᱟᱱᱟᱭ, ᱥᱟᱱᱛᱟᱲ ᱛᱮᱦᱮᱧ ᱠᱚ ᱚᱥᱩᱵᱤᱫᱷᱟᱭ ᱠᱟᱱᱟ᱾ ᱠᱟᱨᱚᱱ ᱱᱮᱜᱼᱮ ᱱᱤᱭᱟᱹ ᱜᱮ ᱡᱟᱭᱜᱟᱭ ᱪᱟᱥ ᱟᱠᱟᱫᱟ ᱵᱷᱟᱜᱽ ᱛᱮ, ᱟᱨ ᱢᱟᱨᱮ ᱡᱟᱦᱟᱸᱭ ᱢᱟᱹᱞᱤᱠᱮ ᱛᱟᱦᱮᱸ ᱠᱟᱱᱟ ᱱᱩᱭ ᱞᱟᱹᱭᱟ ᱯᱚᱭᱥᱟᱧ ᱮᱢ ᱠᱟᱫᱟ, ᱟᱨ ᱥᱟᱹᱨᱤ ᱜᱮ ᱩᱱᱤᱭᱟᱜ ᱫᱚ ᱠᱳᱱᱳ ᱠᱚᱢᱯᱞᱮᱱ ᱵᱟᱹᱱᱩᱜᱼᱟ᱾ ᱟᱨ ᱛᱮᱦᱮᱧ ᱦᱚᱸ ᱱᱚᱜᱼᱚᱭ ᱡᱷᱩᱴ ᱡᱷᱟᱢᱮᱞᱟ ᱫᱚ ᱵᱟᱭ ᱦᱩᱭ ᱟᱠᱟᱱᱟ, ᱟᱹᱰᱤ ᱵᱮᱥ ᱛᱮ ᱱᱚᱜᱼᱚᱭ ᱛᱚᱞ ᱮᱱᱟ᱾ ᱵᱟᱠᱷᱟᱱ ᱱᱚᱜᱼᱚᱭ ᱡᱮ ᱛᱚᱛᱚᱞ ᱞᱟᱹᱜᱤᱫ ᱦᱚᱲ ᱵᱟᱠᱚ ᱜᱚᱲᱚᱣᱟᱭ ᱠᱟᱱᱟ, ᱟᱨ ᱮᱠᱞᱟᱭ ᱦᱤᱡᱩᱜ ᱠᱟᱱ ᱠᱷᱟᱱ ᱩᱱᱤ ᱦᱚᱲᱮ ᱵᱟᱭ ᱛᱚᱞ ᱦᱚᱪᱚᱣᱟᱭ ᱠᱟᱱᱟ᱾ ᱱᱚᱣᱟ ᱨᱮᱱ ᱢᱟᱹᱞᱤᱠ ᱦᱮᱡ ᱠᱟᱛᱮ ᱢᱮᱛᱟᱭ ᱠᱟᱱᱟ, "ᱵᱟᱹᱧ ᱛᱚᱞ ᱦᱚᱪᱚᱣᱟᱢᱟ, ᱵᱟᱹᱧ ᱨᱟᱠᱟᱵ ᱦᱚᱪᱚᱣᱟᱢᱟ, ᱤᱧᱟᱹᱜ ᱜᱟᱫᱮ ᱠᱷᱟᱹᱨᱟᱹᱭ ᱢᱮ", ᱚᱠᱟᱨᱮ ᱚᱱᱠᱟᱭ ᱞᱟᱹᱭᱫᱟ᱾ ᱱᱚᱣᱟ ᱫᱚ ᱩᱱᱤᱭᱟᱜ ᱞᱟᱹᱭ ᱠᱟᱛᱷᱟ ᱠᱟᱱᱟ, ᱢᱮᱱᱠᱷᱟᱱ ᱱᱩᱭ ᱤᱧ ᱴᱷᱮᱱ ᱪᱟᱞᱟᱣ ᱠᱟᱱᱟ, ᱱᱩᱭ ᱥᱟᱢᱱᱮ ᱨᱮ ᱢᱮᱱᱟᱭᱟ, ᱱᱚᱣᱟ ᱫᱚ ᱥᱟᱹᱨᱤ ᱠᱟᱛᱷᱟ ᱠᱟᱱᱟ᱾ ᱟᱫᱚ ᱱᱩᱭᱮ ᱨᱟᱜ ᱟᱠᱟᱫᱼᱟᱭ, ᱢᱟᱱᱮ ᱢᱮᱱ ᱟᱠᱟᱫᱼᱟᱭ, ᱞᱟᱹᱭ ᱟᱠᱟᱫᱼᱟᱭ ᱜᱚᱲᱚ, ᱚᱱᱟ ᱞᱮᱠᱟᱛᱮ ᱥᱮᱸᱜᱮᱞ ᱚᱵᱷᱤᱡᱟᱱ ᱥᱤᱫᱽᱫᱷᱟᱱᱛᱚᱭ ᱦᱟᱛᱟᱣ ᱠᱮᱜᱼᱟ᱾ ᱟᱨ ᱵᱞᱚᱠ ᱠᱚᱢᱤᱴᱤ ᱨᱮᱱ ᱱᱮᱛᱨᱤᱛᱛᱚ ᱠᱚᱦᱚᱸ ᱦᱟᱛᱟᱣ ᱦᱩᱭᱱᱟ ᱞᱟᱹᱭ ᱠᱟᱛᱮ ᱯᱷᱳᱱ ᱛᱟᱞᱟᱛᱮ, ᱟᱨ ᱱᱚᱜᱼᱚᱭ ᱛᱮᱦᱮᱧ ᱱᱚᱰᱮ ᱱᱚᱜᱼᱚᱭ ᱛᱚᱞ ᱠᱚ ᱦᱩᱭᱱᱟ᱾ ᱛᱟᱨᱯᱚᱨ ᱵᱮᱥ ᱦᱩᱭᱱᱟ ᱥᱮ ᱵᱟᱹᱲᱤᱡ ᱦᱩᱭᱱᱟ, ᱫᱤᱥᱚᱢ ᱦᱚᱲ ᱯᱮ ᱵᱤᱪᱟᱹᱨᱟ᱾ ᱞᱮᱠᱤᱱ ᱤᱧ ᱱᱚᱰᱮᱧ ᱦᱮᱡ ᱠᱟᱱᱟ ᱤᱧᱟᱹᱜ ᱧᱩᱛᱩᱢ ᱠᱟᱢᱟᱣ ᱞᱟᱹᱜᱤᱫ ᱛᱮᱫᱚ ᱵᱟᱝ, ᱡᱮ ᱥᱮᱸᱜᱮᱞ ᱚᱵᱷᱤᱡᱟᱱᱟᱜ ᱦᱟᱭᱞᱟᱭᱤᱴᱚᱜ ᱢᱟ ᱥᱮ ᱤᱧᱟᱹᱜ ᱵᱮᱠᱛᱤᱜᱚᱛᱚ ᱧᱩᱛᱩᱢ ᱦᱤᱡᱩᱜ ᱢᱟ, ᱚᱱᱟ ᱞᱟᱹᱜᱤᱫ ᱛᱮᱫᱚ ᱵᱟᱝ᱾ ᱤᱧ ᱦᱮᱡ ᱟᱠᱟᱱᱟᱹᱧ, ᱱᱩᱭ ᱦᱚᱲ ᱥᱟᱹᱨᱤᱜᱮ ᱫᱩᱠ ᱟᱠᱟᱱᱟᱭ, ᱟᱹᱰᱤ ᱦᱚᱲ ᱴᱷᱮᱱ ᱥᱮᱱ ᱟᱠᱟᱱᱟᱭ, ᱞᱟᱹᱭ ᱫᱟᱭ ᱜᱚᱲᱚ ᱵᱟᱭ ᱧᱟᱢ ᱟᱠᱟᱫᱟ, ᱤᱧ ᱴᱷᱮᱱ ᱚᱱᱟ ᱠᱟᱛᱷᱟᱭ ᱞᱟᱹᱭ ᱟᱠᱟᱫ, ᱜᱚᱲᱚ ᱞᱟᱹᱜᱤᱫ ᱛᱤᱧ ᱦᱮᱡ ᱟᱠᱟᱱᱟ᱾ ᱱᱚᱝᱠᱟ ᱜᱮ ᱟᱭᱢᱟ ᱡᱟᱭᱜᱟ ᱨᱮ ᱚᱱᱠᱟᱱᱟᱜ ᱯᱨᱳᱜᱨᱟᱢ ᱦᱩᱭ ᱠᱟᱱᱟ, ᱡᱟᱦᱟᱸ ᱴᱷᱮᱱ ᱫᱚ ᱜᱚᱡ ᱦᱚᱲ ᱟᱛᱳ ᱦᱚᱲ ᱵᱟᱠᱚ ᱚᱰᱚᱠ ᱦᱚᱪᱚ ᱟᱠᱟᱫ ᱠᱚᱣᱟ, ᱵᱟᱲ ᱟᱠᱟᱫ ᱠᱚᱣᱟ ᱠᱚ, ᱟᱛᱳ ᱦᱚᱲ ᱵᱟᱠᱚ ᱥᱩᱨ ᱟᱠᱟᱱᱟ, ᱚᱸᱰᱮ ᱦᱚᱸ ᱥᱮᱸᱜᱮᱞ ᱚᱵᱷᱤᱡᱟᱱ ᱦᱮᱞᱟᱣ ᱠᱟᱛᱮ ᱩᱱᱤ ᱢᱚᱲᱟ ᱚᱰᱚᱠ ᱦᱩᱭ ᱟᱠᱟᱱᱟ, ᱩᱱᱤᱭᱟᱜ ᱵᱷᱟᱸᱰᱟᱱ ᱯᱟᱨᱚᱢ ᱦᱩᱭ ᱟᱠᱟᱱᱟ᱾ ᱡᱟᱦᱟᱸᱭ ᱠᱩᱲᱤ ᱜᱤᱫᱽᱨᱟᱹ ᱠᱚ ᱮᱢᱚᱱ ᱦᱚᱸ ᱦᱩᱭ ᱟᱠᱟᱱᱟ, ᱱᱚᱣᱟ ᱤᱧᱟᱹᱜ ᱮᱞᱟᱠᱟ ᱠᱚᱨᱮ ᱡᱮ ᱟᱛᱳ ᱨᱮᱠᱚ ᱵᱟᱲ ᱟᱠᱟᱫ ᱠᱚᱣᱟ, ᱠᱩᱲᱤ ᱜᱤᱫᱽᱨᱟᱹ ᱵᱟᱯᱞᱟ ᱞᱟᱜᱟᱣ ᱠᱟᱱᱟ, ᱵᱟᱠᱚ ᱵᱟᱯᱞᱟ ᱦᱚᱪᱚ ᱠᱚ ᱠᱟᱱᱟ᱾ ᱥᱮᱸᱜᱮᱞ ᱚᱵᱷᱤᱡᱟᱱ ᱦᱮᱞᱟᱣ ᱠᱟᱛᱮ ᱱᱚᱣᱟ ᱠᱚᱭ ᱯᱟᱨᱚᱢ ᱟᱠᱟᱫᱼᱟ᱾ ᱢᱤᱫᱴᱮᱱ ᱪᱷᱟᱛᱱᱟ ᱵᱞᱚᱠ ᱨᱮᱱᱟᱜ ᱜᱮ ᱛᱮᱦᱮᱧ ᱠᱷᱚᱱ ᱯᱟᱞᱮᱱ 10 ᱵᱚᱪᱷᱚᱨ ᱜᱟᱱ ᱢᱟᱲᱟᱝ ᱦᱩᱭᱩᱜᱼᱟ, ᱢᱤᱫᱴᱟᱝ ᱟᱛᱳ ᱨᱮ 10 ᱫᱤᱱ ᱨᱮ ᱵᱟᱠᱚ ᱵᱷᱟᱸᱰᱟᱱ ᱦᱚᱪᱚ ᱟᱠᱟᱫ ᱠᱚᱣᱟ, ᱥᱮᱸᱜᱮᱞ ᱚᱵᱷᱤᱡᱟᱱ ᱨᱮ ᱜᱚᱲᱚ ᱛᱮ 11 ᱫᱤᱱ ᱨᱮ ᱵᱷᱟᱸᱰᱟᱱ ᱦᱩᱭᱩᱜᱼᱟ᱾ ᱞᱮᱠᱤᱱ ᱜᱚᱲᱚ ᱟᱠᱟᱱᱟᱭ, ᱱᱚᱝᱠᱟ ᱜᱮ ᱛᱮᱦᱮᱧ ᱱᱩᱭ ᱜᱚᱲᱚᱭ ᱠᱷᱚᱡ ᱟᱠᱟᱫᱟ᱾ ᱟᱨ ᱯᱩᱨᱟᱹ ᱚᱱᱟ ᱞᱮᱠᱟᱛᱮ ᱱᱚᱜᱼᱚᱭ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸ ᱛᱤᱱᱟᱹᱜ ᱱᱚᱜᱼᱚᱭ ᱛᱟᱢᱟᱢ ᱠᱟᱹᱢᱤᱭᱟᱹ ᱠᱚᱯᱮ ᱧᱮᱞᱮᱫ ᱠᱚᱣᱟ, ᱱᱩᱠᱩ ᱫᱚ ᱤᱧ ᱨᱮᱱ ᱥᱚᱭᱱᱤᱠ ᱠᱟᱱᱟ ᱠᱚ᱾ ᱟᱨ ᱱᱩᱠᱩᱣᱟᱜ ᱫᱟᱲᱮ ᱛᱮᱜᱮ ᱤᱧ ᱛᱮᱦᱮᱧ ᱟᱱᱫᱳᱞᱚᱱ ᱫᱟᱲᱮᱭᱟᱜ ᱠᱟᱱᱟ᱾ ᱛᱚ ᱜᱚᱢᱠᱮ, ᱠᱟᱛᱷᱟ ᱱᱚᱣᱟ ᱠᱟᱱᱟ, ᱡᱮᱦᱮᱛᱩ ᱱᱩᱭ ᱫᱤᱞᱤᱯ ᱢᱟᱱᱰᱤ ᱜᱚᱢᱠᱮ ᱟᱭᱟᱜ ᱟᱛᱳ ᱨᱮᱱ ᱢᱟᱹᱡᱷᱤ ᱵᱟᱭ ᱜᱚᱲᱚᱣᱟᱭ ᱠᱟᱱᱟ, ᱟᱛᱳ ᱢᱚᱬᱮ ᱦᱚᱲ ᱵᱟᱠᱚ ᱜᱚᱲᱚ ᱟᱠᱚ ᱠᱟᱱᱟ, ᱱᱚᱣᱟ ᱪᱮᱛᱟᱱ ᱟᱢ ᱪᱮᱫ ᱮᱢ ᱢᱮᱱᱟ? ᱢᱮᱱᱠᱷᱟᱱ ᱥᱮᱸᱜᱮᱞ ᱚᱵᱷᱤᱡᱟᱱ ᱱᱚᱣᱟ ᱨᱮ ᱜᱚᱲᱚᱜ ᱠᱟᱱᱟ, ᱥᱮᱸᱜᱮᱞ ᱚᱵᱷᱤᱡᱟᱱ ᱨᱮᱱᱟᱜ ᱪᱮᱫ ᱯᱷᱟᱭᱫᱟ ᱠᱟᱱ ᱛᱟᱭᱟ? ᱥᱮ ᱟᱛᱳ ᱦᱚᱲ ᱫᱚ ᱩᱱᱠᱩ ᱠᱚ ᱵᱚᱛᱚᱨᱚᱜ ᱠᱟᱱᱟ ᱠᱤ? ᱥᱮ ᱪᱮᱫᱟᱜ ᱵᱟᱠᱚ ᱜᱚᱲᱚᱜ ᱠᱟᱱᱟ? ᱩᱱᱠᱩ ᱤᱫᱤ ᱠᱟᱛᱮ ᱪᱮᱫ ᱟᱢᱟᱜ ᱚᱯᱤᱱᱤᱭᱚᱱ? ᱫᱮᱠᱷᱚ, ᱚᱱᱟ ᱫᱚ ᱤᱧ ᱫᱚ ᱚᱦᱚᱧ ᱞᱟᱹᱭ ᱠᱮᱭᱟ, ᱚᱱᱟ ᱫᱚ ᱟᱛᱳ ᱦᱚᱲᱟᱜ ᱢᱮᱴᱟᱨ ᱠᱟᱱᱟ᱾ ᱠᱟᱨᱚᱱ ᱯᱟᱪᱮᱫ ᱱᱩᱭ ᱦᱚᱸ ᱡᱚᱛᱚ ᱦᱚᱲ ᱵᱟᱭ ᱞᱟᱹᱭ ᱫᱟᱲᱮ ᱟᱠᱟᱫ ᱠᱚᱣᱟ, ᱱᱚᱝᱠᱟ ᱦᱚᱸ ᱦᱩᱭᱩᱜᱼᱟ᱾ ᱢᱮᱱᱠᱷᱟᱱ ᱠᱤᱪᱷᱩ ᱠᱤᱪᱷᱩ ᱦᱚᱲ ᱫᱚᱭ ᱞᱟᱹᱭ ᱟᱠᱟᱫ ᱠᱚᱜᱮᱭᱟ᱾ ᱟᱨ ᱜᱚᱲᱚ ᱠᱚ ᱞᱟᱹᱭᱟᱭ ᱠᱟᱱᱟ, ᱞᱟᱹᱭᱟᱭ, ᱦᱚᱞᱟ ᱦᱚᱸ ᱯᱷᱳᱱ ᱛᱮᱭ ᱢᱤᱛᱟᱹᱧ ᱠᱟᱱᱟ ᱡᱮ ᱜᱚᱲᱚ ᱠᱚ ᱢᱤᱛᱟᱹᱧ ᱠᱟᱱᱟ, ᱦᱮᱸ ᱟᱹᱫᱤᱧ ᱛᱟᱦᱮᱸᱫ ᱠᱚ, ᱛᱮᱦᱮᱧ ᱫᱚᱠᱚ ᱢᱮᱱᱫᱟ ᱵᱟᱝ᱾ ᱢᱟᱱᱮ ᱩᱱᱤ ᱴᱷᱮᱱ ᱦᱚᱞᱟ ᱛᱷᱚᱲᱟ ᱵᱷᱤᱞᱮᱡᱽ ᱯᱩᱞᱤᱥ, ᱥᱤᱵᱤᱠ ᱯᱩᱞᱤᱥ ᱠᱚᱠᱚ ᱥᱮᱱ ᱞᱮᱱᱟ᱾ ᱟᱫᱚ ᱚᱱᱟ ᱯᱩᱞᱤᱥ ᱵᱚᱛᱚᱨ ᱛᱮ ᱯᱟᱞᱮᱱ ᱵᱟᱠᱚ ᱜᱚᱲᱚᱣᱟ, ᱱᱚᱝᱠᱟ ᱦᱩᱭ ᱫᱟᱲᱮᱭᱟᱜᱼᱟ᱾ ᱢᱟᱱᱮ ᱠᱤᱪᱷᱩ ᱠᱤᱪᱷᱩ ᱢᱟᱢᱞᱟ ᱫᱚ ᱤᱧ ᱫᱚ ᱵᱟᱹᱧ ᱢᱮᱱᱮᱫᱼᱟ, ᱤᱧ ᱫᱚ ᱱᱚᱣᱟ ᱡᱟᱭᱜᱟ ᱨᱮ ᱴᱩᱴᱤ ᱥᱟᱱᱟᱧ ᱠᱟᱱᱟ᱾ ᱠᱟᱨᱚᱱ ᱢᱟᱹᱡᱷᱤ ᱦᱚᱲ ᱡᱮᱦᱮᱛᱩᱭ ᱪᱟᱞᱟᱣ ᱟᱠᱟᱫᱮᱭᱟ, ᱢᱟᱹᱡᱷᱤ ᱦᱚᱲ ᱫᱚ ᱠᱷᱟᱢ ᱠᱷᱩᱱᱴᱤ ᱠᱟᱱᱟᱭ᱾ ᱥᱟᱱᱟᱢᱟᱜ ᱨᱮᱜᱮ ᱡᱚᱠᱷᱚᱱᱟᱜ ᱜᱮ ᱡᱟᱦᱟᱱᱟᱜ ᱡᱩᱫᱤ ᱱᱩᱭ ᱵᱷᱩᱞᱮ ᱠᱟᱹᱢᱤᱭᱟ, ᱢᱟᱹᱡᱷᱤ ᱦᱚᱲ ᱥᱟᱵ ᱜᱚᱫᱮᱭᱟ, ᱢᱟᱹᱡᱷᱤ ᱦᱚᱲ ᱢᱟᱭ ᱞᱟᱹᱭ ᱠᱟᱣᱫᱮᱭᱟ᱾ ᱱᱚᱣᱟ ᱪᱮᱛᱟᱱ ᱨᱮ ᱟᱢ ᱴᱷᱮᱱ ᱠᱩᱞᱤ ᱥᱟᱱᱟᱧ ᱠᱟᱱᱟ, ᱠᱟᱨᱚᱱ ᱟᱯᱮ ᱢᱟ ᱢᱟᱹᱡᱷᱤ ᱦᱚᱸᱯᱮ ᱵᱮᱱᱟᱣᱮᱫ ᱠᱚᱫᱚ, ᱛᱟᱦᱚᱞᱮ ᱢᱟᱹᱡᱷᱤ ᱱᱚᱣᱟ ᱨᱮᱫᱚ ᱜᱚᱲᱚ ᱫᱚᱨᱠᱟᱨ ᱠᱟᱱ ᱛᱟᱭᱟ ᱥᱮ ᱵᱟᱝ ᱠᱟᱱ ᱛᱟᱭᱟ? ᱦᱳᱭ, ᱱᱚᱜᱼᱚ ᱱᱚᱝᱠᱟᱱᱟᱜ ᱯᱚᱨᱤᱥᱛᱷᱤᱛᱤ ᱠᱟᱨᱚᱱ ᱛᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱨᱟᱥᱴᱨᱤᱭᱚ ᱱᱮᱛᱟ ᱥᱟᱞᱠᱷᱟᱱ ᱢᱩᱨᱢᱩᱣᱟᱜ ᱱᱮᱛᱨᱤᱛᱵ ᱨᱮ ᱢᱤᱫᱴᱮᱱ ᱥᱮᱸᱜᱮᱞ ᱢᱟᱹᱡᱷᱤ ᱵᱮᱱᱟᱣ ᱦᱩᱭᱩᱜ ᱠᱟᱱᱟ᱾ ᱥᱮᱸᱜᱮᱞ ᱢᱟᱹᱡᱷᱤ ᱵᱮᱱᱟᱣ ᱨᱮᱱᱟᱜ ᱫᱚ ᱱᱚᱣᱟ ᱜᱮ ᱠᱟᱨᱚᱱ, ᱫᱮᱠᱷᱚ, ᱥᱚᱢᱟᱡᱽ ᱵᱚᱫᱚᱞ ᱞᱟᱹᱜᱤᱫ ᱢᱤᱫᱴᱮᱱ ᱱᱮᱛᱟᱭ ᱫᱚᱨᱠᱟᱨᱟ, ᱢᱤᱫᱴᱮᱱ ᱱᱤᱛᱤ ᱫᱚᱨᱠᱟᱨᱟ ᱟᱨ ᱨᱚᱱᱚᱱᱤᱛᱤ ᱛᱟᱦᱮᱸ ᱫᱚᱨᱠᱟᱨ ᱠᱟᱱᱟ᱾ ᱤᱱᱟᱹᱠᱷᱟᱱ ᱥᱚᱢᱟᱡᱽ ᱵᱚᱫᱚᱞᱚᱜᱼᱟ᱾ ᱡᱟᱦᱟᱸ ᱥᱚᱢᱟᱡᱽ ᱜᱮ ᱵᱚᱫᱚᱞ ᱟᱠᱟᱱᱟ, ᱡᱟᱦᱟᱸᱭ ᱥᱚᱢᱟᱡᱽ ᱵᱚᱫᱚᱞ ᱞᱟᱹᱜᱤᱫ ᱠᱚ ᱪᱷᱩᱴᱟᱹᱣ ᱟᱠᱟᱱᱟ, ᱥᱚᱢᱟᱡᱽ ᱦᱚᱲ ᱫᱚ ᱩᱱᱠᱩ ᱫᱚ ᱯᱳᱭᱞᱳ ᱫᱚᱠᱚ ᱪᱷᱤ ᱛᱷᱩ ᱦᱤᱨᱠᱷᱟᱹ ᱟᱠᱟᱫ ᱠᱚᱣᱟ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱵᱟᱰᱟᱭᱟ, ᱡᱟᱦᱟᱸ ᱨᱮ ᱟᱹᱫᱤᱵᱟᱹᱥᱤ ᱠᱚ ᱱᱟᱦᱟᱪᱟᱨᱚᱜ ᱠᱟᱱᱟ, ᱚᱸᱰᱮ ᱩᱱᱠᱩ ᱜᱚᱲᱚ ᱞᱟᱹᱜᱤᱫ ᱛᱮᱜᱮ ᱱᱚᱣᱟ ᱵᱮᱱᱟᱣ ᱟᱠᱟᱱᱟ᱾ ᱟᱨ ᱱᱚᱣᱟ ᱜᱮ ᱠᱟᱹᱢᱤ᱾ ᱠᱟᱨᱚᱱ ᱟᱛᱳ ᱨᱮ ᱢᱟᱹᱡᱷᱤ ᱢᱮᱱᱟᱜ ᱠᱚᱣᱟ, ᱡᱟᱦᱟᱸ ᱴᱷᱮᱡ ᱟᱛᱳ ᱢᱟᱹᱡᱷᱤ ᱵᱟᱭ ᱜᱚᱲᱚᱜ ᱠᱟᱱᱟ, ᱚᱸᱰᱮ ᱥᱮᱸᱜᱮᱞᱮ ᱜᱚᱲᱚᱜ ᱠᱟᱱᱟ᱾ ᱱᱚᱣᱟ ᱜᱮ ᱯᱷᱟᱨᱟᱠ, ᱢᱟᱱᱮ ᱩᱱᱤ ᱫᱚ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱱᱩᱭ ᱪᱮᱫ ᱫᱩᱠ ᱨᱮ ᱯᱟᱲᱟᱣ ᱟᱠᱟᱱᱟ, ᱢᱮᱱᱠᱷᱟᱱ ᱥᱮᱸᱜᱮᱞ ᱱᱩᱭᱟᱜ ᱫᱩᱠ ᱵᱩᱡᱷᱟᱹᱣ ᱫᱟᱲᱮᱭᱟᱜ ᱠᱟᱱ ᱛᱮ ᱛᱮᱦᱮᱧ ᱜᱚᱲᱚᱜ ᱠᱟᱱᱟ᱾ ᱟᱫᱚ ᱢᱟᱹᱡᱷᱤ ᱵᱟᱭ ᱜᱚᱲᱚᱜ ᱠᱟᱱᱟ, ᱟᱯᱮ ᱦᱮᱞᱟᱣ ᱠᱟᱛᱮ ᱟᱛᱳ ᱨᱮ ᱢᱟᱹᱡᱷᱤ ᱠᱩᱞᱤ ᱠᱚᱯᱮ, ᱟᱯᱮ ᱢᱤᱰᱤᱭᱟ ᱠᱚᱣᱟᱜ ᱱᱚᱣᱟ ᱠᱟᱹᱢᱤ ᱠᱟᱱᱟ ᱡᱮ ᱱᱩᱭ ᱱᱚᱝᱠᱟ ᱟᱯᱮ ᱞᱟᱹᱭᱟᱫ ᱢᱮ ᱛᱟᱦᱮᱸᱫ ᱥᱮ ᱵᱟᱝ, ᱟᱨ ᱞᱟᱹᱭᱟᱫ ᱢᱮ ᱛᱟᱦᱮᱱ ᱠᱷᱟᱱ ᱪᱮᱫᱟᱜ ᱵᱟᱢ ᱜᱚᱲᱚ ᱞᱮᱱᱟ? ᱟᱪᱪᱷᱟ, ᱟᱪᱪᱷᱟ᱾ ᱟᱫᱚ ᱱᱚᱣᱟ ᱫᱚ ᱟᱯᱮ ᱢᱤᱰᱤᱭᱟ ᱠᱚᱣᱟᱜ ᱠᱟᱹᱢᱤ ᱠᱟᱱᱟ, ᱠᱟᱨᱚᱱ ᱩᱱᱠᱩᱣᱟᱜ ᱠᱟᱛᱷᱟ ᱫᱚ ᱤᱧ ᱞᱟᱹᱭ ᱫᱚ ᱵᱟᱭ ᱵᱮᱥᱚᱜᱚᱜᱼᱟ᱾ ᱚᱱᱟ ᱫᱚ ᱟᱯᱮ ᱠᱩᱞᱤ ᱠᱚᱯᱮ, ᱢᱤᱰᱤᱭᱟ ᱠᱚᱣᱟᱜ ᱠᱟᱹᱢᱤ ᱠᱟᱱᱟ ᱫᱤᱥᱚᱢ ᱦᱚᱲ ᱥᱟᱢᱟᱝ ᱨᱮ, ᱡᱮ ᱱᱩᱭ ᱦᱚᱲ ᱟᱯᱮ ᱢᱮᱛᱟᱫ ᱯᱮᱭᱟ 10 ᱡᱚᱱ ᱨᱮᱦᱚᱸ ᱪᱮᱫᱟᱜ ᱵᱟᱯᱮ ᱜᱚᱲᱚ ᱟᱫᱮᱭᱟ? ᱟᱯᱮ ᱱᱟᱦᱟᱜ ᱡᱟᱦᱟᱸ ᱛᱤᱥ ᱯᱮ ᱪᱟᱞᱟᱜ ᱯᱮ ᱠᱩᱞᱤ ᱠᱚ, ᱦᱮᱸ ᱥᱮ? ᱛᱚ ᱟᱭᱢᱟ ᱥᱟᱨᱦᱟᱣ ᱫᱷᱚᱱᱮᱥᱣᱚᱨ ᱜᱚᱢᱠᱮ, ᱡᱟᱦᱟᱸ ᱠᱟᱛᱷᱟᱭ ᱞᱟᱹᱭ ᱥᱟᱸᱜᱮ ᱠᱮᱜᱼᱟ᱾ ᱡᱟᱦᱟᱸᱭ ᱯᱚᱱᱚᱛ ᱯᱟᱨᱜᱟᱱᱟ, ᱳᱭᱮᱥᱴ ᱵᱮᱝᱜᱚᱞ ᱯᱚᱱᱚᱛ ᱯᱟᱨᱜᱟᱱᱟ ᱟᱹᱫᱤᱵᱟᱹᱥᱤ ᱥᱮᱸᱜᱮᱞ ᱚᱵᱷᱤᱡᱟᱱ, ᱱᱩᱭᱟᱜ ᱡᱟᱦᱟᱸ ᱫᱩᱠ ᱠᱟᱛᱷᱟ ᱟᱸᱡᱚᱢ ᱥᱟᱸᱜᱮ ᱠᱮᱜᱼᱟ ᱵᱚᱱ ᱟᱨ ᱪᱮᱫ ᱞᱮᱠᱟᱨᱮ ᱱᱩᱭᱮ ᱜᱚᱲᱚᱭᱮᱱᱟ᱾ ᱟᱪᱪᱷᱟ ᱜᱚᱢᱠᱮ, ᱠᱟᱹᱴᱤᱡ ᱱᱚᱛᱮ ᱧᱚᱜᱚᱜ ᱢᱮ, ᱟᱢᱤᱧ ᱠᱩᱞᱤ ᱢᱮᱭᱟ ᱥᱟᱹᱨᱤᱜᱮ, ᱟᱢ ᱥᱮᱸᱜᱮᱞ ᱚᱵᱷᱤᱡᱟᱱ ᱨᱮᱱ ᱡᱟᱦᱟᱱᱟᱜ ᱯᱚᱫᱽ ᱨᱮ ᱢᱮᱱᱟᱜ ᱢᱮᱭᱟ ᱥᱮ ᱱᱚᱣᱟ ᱥᱚᱝᱜᱚᱴᱷᱚᱱ ᱠᱟᱱᱟᱢ ᱥᱮ ᱵᱟᱝ ᱠᱟᱱᱟ? ᱵᱟᱝ ᱠᱟᱹᱱᱟᱹᱧ᱾ ᱵᱟᱝ ᱠᱟᱱᱟᱢ᱾ ᱛᱟᱦᱚᱞᱮ ᱪᱮᱠᱟᱛᱮᱢ ᱵᱩᱡᱽ ᱠᱮᱜᱼᱟ ᱥᱮᱸᱜᱮᱞ ᱚᱵᱷᱤᱡᱟᱱ ᱠᱚ ᱠᱟᱹᱢᱤᱭᱟ ᱥᱮ ᱫᱷᱚᱱᱮᱥᱣᱚᱨ ᱜᱚᱢᱠᱮᱭ ᱠᱟᱹᱢᱤᱭᱟ ᱢᱮᱱᱛᱮ ᱱᱚᱣᱟ ᱠᱚ ᱵᱤᱥᱚᱭ ᱨᱮ? ᱱᱚᱣᱟ ᱠᱚᱫᱚ ᱚᱱᱠᱟ ᱯᱨᱚᱛᱤᱵᱮᱥᱤ ᱠᱚ ᱜᱚᱢᱠᱮ ᱠᱚᱜᱮ ᱠᱚ ᱞᱟᱹᱭ ᱟᱹᱫᱤᱧᱟ ᱡᱮ ᱟᱢ ᱫᱚ ᱵᱟᱝᱜᱟᱞᱤ ᱛᱮᱫᱚ ᱟᱞᱚᱢ ᱞᱟᱹᱲᱦᱟᱹᱭᱟ, ᱟᱵᱚ ᱡᱮᱦᱮᱛᱩ ᱢᱮᱱᱟᱜ ᱠᱚᱣᱟ, ᱥᱮᱸᱜᱮᱞ ᱚᱵᱷᱤᱡᱟᱱ ᱢᱮᱱᱟᱜ ᱠᱚᱣᱟ, ᱟᱨ ᱟᱢᱫᱟ ᱟᱢᱫᱟ ᱚᱵᱷᱤᱡᱟᱱ ᱢᱮᱱᱟᱜ ᱠᱚᱣᱟ᱾ ᱟᱫᱚ ᱥᱩᱯᱩᱨ ᱨᱮ ᱥᱮᱸᱜᱮᱞ ᱚᱵᱷᱤᱡᱟᱱ ᱠᱚ ᱞᱟᱹᱭ ᱟᱹᱫᱤᱧᱟ, ᱥᱩᱨ ᱨᱮ ᱛᱟᱲᱟᱢ ᱛᱮᱦᱚᱸᱧ ᱦᱮᱞᱟᱣ ᱫᱟᱲᱮᱭᱟᱜ ᱞᱮᱠᱟ, ᱤᱧᱟᱹᱜ ᱫᱚ ᱜᱟᱹᱰᱤ ᱜᱷᱚᱲᱟ ᱵᱟᱹᱱᱩᱜ ᱛᱮ ᱥᱩᱨ ᱨᱮᱜᱮᱧ ᱥᱟᱵ ᱠᱮᱫᱮᱭᱟ, ᱥᱮᱸᱜᱮᱞ ᱚᱵᱷᱤᱡᱟᱱ ᱴᱷᱮᱱ ᱡᱳᱜᱟᱡᱳᱜᱽ ᱠᱮᱫᱟ᱾ ᱟᱪᱪᱷᱟ, ᱫᱷᱚᱱᱮᱥᱣᱚᱨ ᱜᱚᱢᱠᱮ ᱥᱟᱞᱟᱜ ᱱᱩᱭ ᱱᱚᱰᱮ ᱦᱚᱸ ᱢᱮᱱᱟᱭ ᱜᱮᱭᱟ᱾ ᱡᱟᱭᱦᱳᱠ, ᱫᱤᱥᱚᱢ ᱦᱚᱲ, ᱟᱸᱡᱚᱢ ᱥᱟᱸᱜᱮᱭᱟᱵᱚᱱ, ᱡᱟᱦᱟᱱᱟᱜ ᱟᱵᱮᱱᱟᱜ ᱴᱟᱠᱟ ᱯᱚᱭᱥᱟ ᱞᱮᱱᱫᱮᱱ ᱦᱩᱭ ᱠᱟᱱᱟ, ᱡᱟᱦᱟᱱᱟᱜ ᱠᱤᱪᱷᱩ ᱱᱚᱝᱠᱟᱱᱟᱜ ᱡᱮ ᱱᱚᱣᱟ ᱵᱤᱥᱚᱭ ᱛᱮ ᱱᱚᱝᱠᱟ ᱞᱮᱠᱷᱟᱡ, ᱱᱚᱣᱟᱢ ᱛᱚᱞ ᱞᱮᱠᱷᱟᱡ ᱱᱩᱱᱟᱹᱜ ᱜᱟᱱᱤᱧ ᱮᱢᱟᱢᱟ, ᱥᱮ ᱱᱚᱝᱠᱟ ᱵᱤᱥᱚᱭ ᱡᱟᱦᱟᱱᱟᱜ ᱵᱮᱱ ᱜᱟᱞᱢᱟᱨᱟᱣ ᱟᱠᱟᱫ? ᱵᱟᱝ, ᱴᱟᱠᱟ ᱯᱚᱭᱥᱟ ᱵᱤᱥᱚᱭ ᱛᱮᱫᱚ ᱠᱳᱱᱳ ᱟᱞᱳᱪᱚᱱᱟ ᱦᱚᱸ ᱵᱟᱝ ᱦᱩᱭ ᱠᱟᱱᱟ ᱟᱨ ᱵᱟᱝ ᱮ ᱠᱚᱭ ᱠᱟᱫᱟ, ᱮᱢ ᱦᱚᱸ ᱵᱟᱹᱧ ᱮᱢ ᱠᱟᱫᱟ᱾ ᱟᱪᱪᱷᱟ, ᱟᱪᱪᱷᱟ᱾ ᱛᱚ ᱟᱢ ᱪᱮᱫ ᱞᱮᱠᱟᱢ ᱵᱩᱡᱽ ᱠᱮᱭᱟ ᱱᱚᱣᱟ ᱥᱚᱢᱚᱥᱥᱟ ᱩᱫᱽᱜᱟᱹᱨ ᱫᱟᱲᱮᱭᱟᱫ ᱢᱮᱭᱟ ᱛᱮ ᱥᱮᱸᱜᱮᱞ ᱚᱵᱷᱤᱡᱟᱱ? ᱦᱮᱸ, ᱩᱫᱽᱜᱟᱹᱨ ᱠᱟᱫᱤᱧᱟᱭ᱾ ᱤᱧ ᱡᱟᱦᱟᱸ ᱥᱚᱢᱚᱥᱥᱟ ᱛᱟᱦᱮᱸ ᱠᱟᱱ ᱛᱤᱧᱟᱹ, ᱱᱤᱛ ᱡᱮᱦᱮᱛᱩ ᱛᱚᱞ ᱠᱟᱛᱮ ᱜᱩᱴᱤᱭᱟᱹ ᱦᱩᱭᱱᱟ, ᱪᱤᱞᱤ ᱜᱮ ᱱᱚᱣᱟ ᱯᱟᱦᱴᱟ ᱨᱮ ᱵᱟᱠᱚ ᱥᱮᱴᱮᱨ ᱞᱮᱱᱛᱮ ᱤᱧ ᱫᱚ ᱢᱮᱱᱫᱟ ᱤᱧ ᱫᱚᱧ ᱩᱯᱠᱟᱹᱨ ᱠᱟᱱ ᱜᱮᱭᱟ᱾ ᱟᱨᱮ ᱩᱯᱠᱟᱹᱨ ᱫᱟᱲᱮ ᱠᱟᱫᱤᱧ ᱜᱮᱭᱟ ᱥᱮᱸᱜᱮᱞ ᱚᱵᱷᱤᱡᱟᱱ᱾ ᱟᱪᱪᱷᱟ, ᱱᱤᱛᱚᱜ ᱥᱮᱸᱜᱮᱞ ᱚᱵᱷᱤᱡᱟᱱ ᱜᱚᱲᱚᱭᱮᱱᱟ, ᱢᱮᱱᱠᱷᱟᱱ ᱟᱹᱛᱩ ᱦᱚᱲ ᱵᱟᱠᱚ ᱜᱚᱲᱚ ᱞᱮᱱᱟ, ᱢᱟᱹᱡᱷᱤ ᱦᱚᱲ ᱵᱟᱭ ᱜᱚᱲᱚ ᱞᱮᱱᱟ᱾ ᱱᱚᱣᱟ ᱨᱮ ᱟᱢ ᱪᱮᱫ ᱞᱮᱠᱟᱱ ᱠᱟᱛᱷᱟᱢ ᱢᱮᱱᱟ? ᱟᱹᱛᱩ ᱢᱟᱹᱡᱷᱤ ᱤᱫᱤ ᱠᱟᱛᱮ ᱟᱯᱮ ᱟᱹᱛᱩ ᱨᱮᱱᱟᱜ ᱡᱟᱦᱟᱸ ᱟᱹᱛᱩ ᱢᱚᱬᱮ ᱦᱚᱲ ᱠᱚ ᱢᱮᱱᱟᱜ ᱠᱚᱣᱟ, ᱱᱩᱠᱩ ᱤᱫᱤ ᱠᱟᱛᱮ ᱪᱮᱫ ᱞᱮᱠᱟᱱ ᱠᱟᱛᱷᱟ ᱨᱚᱲ ᱥᱟᱱᱟᱭᱮᱫ ᱢᱮᱭᱟ ᱱᱚᱰᱮ ᱠᱷᱚᱱᱟᱜ? ᱤᱧ ᱫᱚ ᱱᱤᱛᱚᱜ ᱩᱱᱠᱩ ᱡᱮᱦᱮᱛᱩ ᱤᱧ ᱱᱚᱣᱟ ᱫᱩᱠ ᱨᱮ ᱵᱟᱠᱚ ᱚᱣᱟᱨ ᱞᱤᱫᱤᱧᱟ, ᱚᱛᱷᱚᱪᱚ ᱵᱷᱟᱡᱟ ᱯᱟᱪᱟ ᱦᱟᱹᱵᱤ ᱡᱟᱹᱵᱤ ᱡᱚᱛᱚ ᱨᱮᱜᱮ ᱢᱚᱬᱮ ᱦᱚᱲ 16 ᱟᱱᱟ ᱨᱮᱜᱮ ᱢᱤᱱᱟᱹᱧᱟ᱾ ᱱᱤᱛ ᱤᱧ ᱫᱩᱠ ᱨᱮ ᱜᱚᱲᱚ ᱥᱚᱯᱚᱦᱚᱫ ᱤᱧ ᱠᱷᱚᱡᱽ ᱞᱮᱱᱟ ᱢᱟᱹᱡᱷᱤ ᱟᱨ ᱱᱩᱠᱩ ᱟᱵᱚᱨᱮᱱ ᱢᱚᱬᱮ ᱠᱚ, ᱡᱚᱛᱚ ᱦᱚᱲ ᱜᱤᱧ ᱞᱟᱹᱭᱟᱫ ᱠᱚᱣᱟ ᱡᱮ ᱱᱚᱝᱠᱟ ᱚᱥᱩᱵᱤᱫᱷᱟ ᱨᱮᱧ ᱯᱟᱲᱟᱣ ᱟᱠᱟᱱᱟ, ᱮᱠᱞᱟ ᱦᱚᱲ, ᱱᱟᱥᱮᱱᱟᱜ ᱜᱚᱲᱚ ᱥᱚᱯᱚᱦᱚᱫ ᱤᱢᱟᱹᱧ ᱯᱮ᱾ ᱟᱫᱚ ᱡᱚᱛᱚ ᱜᱮᱠᱚ ᱫᱟᱹᱵᱤ ᱠᱮᱫᱟ, ᱢᱮᱱᱫᱟ ᱟᱞᱮ ᱫᱚ ᱵᱟᱞᱮ ᱥᱚᱢᱚᱭᱚᱜ ᱠᱟᱱᱟ, ᱵᱟᱞᱮ ᱦᱮᱞᱟᱣ ᱫᱟᱲᱮᱭᱟᱜᱼᱟ᱾ ᱟᱫᱚᱧ ᱢᱮᱱᱫᱟ ᱛᱤᱨᱮ ᱛᱟᱦᱚᱞᱮ ᱟᱯᱮ ᱫᱚᱯᱮ ᱥᱚᱢᱚᱭᱚᱜᱼᱟ? ᱡᱚᱠᱷᱚᱱ ᱥᱩᱠ ᱛᱮᱧ ᱛᱟᱦᱮᱱᱟ ᱛᱚᱠᱷᱚᱱ ᱯᱮ ᱥᱚᱢᱚᱭᱚᱜᱼᱟ᱾ ᱫᱩᱠ ᱨᱮ ᱡᱩᱫᱤ ᱵᱟᱢ ᱥᱮᱴᱮᱨᱚᱜᱼᱟ ᱛᱟᱦᱚᱞᱮ ᱤᱧ ᱫᱚ ᱢᱚᱬᱮ ᱦᱚᱲ ᱴᱷᱮᱱ ᱛᱟᱦᱮᱸ ᱜᱮ ᱪᱮᱫ ᱫᱚᱨᱠᱟᱨ ᱛᱤᱧ? ᱵᱚᱦᱩ ᱨᱚᱠᱚᱢ ᱠᱟᱛᱷᱟ ᱩᱱᱠᱩ ᱴᱷᱮᱱ ᱤᱧ ᱢᱮᱱ ᱠᱟᱛᱮ ᱨᱮᱦᱚᱸ ᱱᱤᱛ ᱯᱚᱨᱡᱚᱱᱛᱚ ᱤᱧ ᱫᱚ ᱵᱟᱠᱚ ᱩᱯᱠᱟᱹᱨ ᱞᱤᱫᱤᱧᱟ᱾ ᱚᱱᱟ ᱛᱮᱜᱮ ᱟᱫᱚ ᱱᱩᱱᱟᱹᱜ ᱥᱟᱺᱜᱤᱧ ᱫᱚᱧ ᱛᱟᱲᱟᱢ ᱟᱹᱜᱩ ᱠᱮᱫᱟ᱾ ᱛᱚ ᱡᱟᱭᱦᱳᱠ, ᱟᱭᱢᱟ ᱥᱟᱨᱦᱟᱣ᱾ ᱛᱮᱦᱮᱧ ᱥᱟᱱᱟᱢ ᱫᱤᱥᱚᱢ ᱦᱚᱲ ᱠᱚ ᱛᱮᱦᱮᱧ ᱡᱟᱦᱟᱸᱭ ᱵᱟᱨᱭᱟ ᱢᱤᱰᱤᱭᱟ ᱠᱤᱱ ᱥᱮᱴᱮᱨ ᱟᱠᱟᱱ, ᱢᱮᱱᱫᱚ ᱱᱚᱣᱟ ᱚᱫᱚᱨ ᱛᱷᱚᱯᱚᱨ ᱦᱩᱲᱩ ᱠᱷᱮᱛ ᱨᱮ ᱥᱟᱶᱛᱟ ᱮᱵᱷᱮᱱ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ᱾ ᱛᱮᱦᱮᱧ ᱱᱚᱣᱟ ᱜᱨᱟᱣᱩᱱᱰ ᱡᱤᱨᱳ ᱨᱮᱱᱟᱜ ᱨᱤᱯᱳᱨᱴ ᱧᱮᱞ ᱧᱟᱢᱮᱫᱼᱟ ᱵᱚᱱ, ᱱᱚᱰᱮ ᱢᱟᱹᱱ ᱢᱟᱱᱚᱛᱟᱱ ᱫᱷᱚᱱᱮᱥᱣᱚᱨ ᱦᱟᱸᱥᱫᱟ ᱜᱚᱢᱠᱮ ᱢᱮᱱᱟᱭᱟ, ᱡᱟᱦᱟᱸᱭ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱳᱭᱮᱥᱴ ᱵᱮᱝᱜᱚᱞ ᱯᱚᱱᱚᱛ ᱯᱟᱨᱜᱟᱱᱟ, ᱥᱟᱶᱛᱮ ᱵᱞᱚᱠ ᱯᱟᱨᱜᱟᱱᱟ, ᱥᱟᱶᱛᱮ ᱡᱮᱞᱟ ᱨᱮᱱ ᱵᱷᱟᱭᱤᱥ ᱯᱨᱮᱥᱤᱰᱮᱱᱴ ᱠᱚ ᱢᱮᱱᱟᱜ ᱠᱚᱣᱟ᱾ ᱥᱟᱱᱟᱢ ᱠᱚᱜᱮ ᱛᱮᱦᱮᱧᱟᱜ ᱱᱚᱣᱟ ᱡᱟᱦᱟᱸ ᱥᱚᱢᱚᱥᱥᱟ ᱠᱟᱱᱟ, ᱴᱳᱴᱟᱞ ᱱᱩᱭᱟᱜ ᱜᱚᱢᱠᱮᱭᱟᱜ ᱠᱚ ᱥᱚᱢᱟᱫᱷᱟᱱ ᱠᱮᱫ ᱛᱟᱭᱟ᱾ ᱛᱚ ᱴᱷᱤᱠ ᱜᱮᱭᱟ, ᱡᱟᱦᱟᱸ ᱜᱚᱢᱠᱮ ᱞᱟᱹᱭ ᱠᱮᱜᱼᱟ ᱢᱟᱹᱡᱷᱤ ᱟᱡ ᱪᱮᱫᱟᱜ ᱵᱟᱭ ᱜᱚᱲᱚ ᱞᱮᱱᱟ, ᱪᱮᱫ ᱠᱷᱟᱹᱛᱤᱨ, ᱢᱤᱰᱤᱭᱟ ᱠᱚ ᱪᱮᱥᱴᱟᱭᱟᱠᱚ ᱩᱱᱤᱭᱟᱜ ᱠᱟᱛᱷᱟ ᱥᱟᱶᱛᱟ ᱛᱟᱞᱟᱨᱮ ᱟᱹᱜᱩ ᱞᱟᱹᱜᱤᱫ᱾ ᱪᱮᱫᱟᱜ ᱢᱟᱹᱡᱷᱤ ᱠᱚ ᱵᱚᱛᱚᱨᱚᱜ ᱠᱟᱱᱟ, ᱯᱨᱚᱥᱟᱥᱚᱱ ᱠᱚ ᱵᱚᱛᱚᱨ ᱠᱚ ᱠᱟᱱᱟ, ᱥᱮ ᱱᱚᱣᱟ ᱞᱟᱹᱲᱦᱟᱹᱭ ᱞᱟᱹᱜᱤᱫ ᱠᱚ ᱵᱚᱛᱚᱨᱚᱜ ᱠᱟᱱᱟ, ᱪᱮᱫᱟᱜ ᱵᱟᱠᱚ ᱜᱚᱲᱚ ᱞᱮᱱᱟ? ᱪᱮᱥᱴᱟᱭᱟᱠᱚ ᱥᱟᱶᱛᱟ ᱮᱵᱷᱮᱱ, ᱵᱤᱫᱩ ᱪᱟᱸᱫᱟᱱ ᱥᱮ ᱱᱚᱝᱠᱟᱱ ᱢᱤᱰᱤᱭᱟ ᱠᱚ ᱩᱱᱠᱩ ᱠᱚᱣᱟᱜ ᱠᱟᱛᱷᱟ ᱠᱚ ᱪᱮᱫ ᱞᱮᱠᱟ ᱟᱵᱚ ᱵᱚᱱ ᱟᱸᱡᱚᱢ ᱥᱟᱸᱜᱮ ᱛᱟᱠᱚᱣᱟ, ᱪᱮᱫ ᱠᱚ ᱢᱮᱱ ᱞᱟᱹᱜᱤᱫᱚᱜ ᱠᱟᱱᱟ᱾ ᱦᱳᱭ ᱢᱟ ᱴᱷᱤᱠᱟ, ᱢᱟ ᱱᱤᱛᱚᱜ ᱫᱷᱟᱹᱵᱤᱡ ᱛᱮ ᱱᱚᱣᱟ ᱜᱨᱟᱣᱩᱱᱰ ᱡᱤᱨᱳ ᱠᱷᱚᱱ ᱱᱩᱠᱩ ᱜᱚᱢᱠᱮ ᱠᱚ ᱡᱟᱦᱟᱸ ᱵᱚᱱ ᱧᱮᱞ ᱟᱠᱟᱫ ᱛᱟᱠᱚᱣᱟ, ᱦᱟᱥᱟ, ᱵᱷᱟᱥᱟ, ᱢᱟᱱ, ᱥᱚᱢᱢᱟᱱ, ᱤᱡᱽᱡᱚᱛ, ᱟᱵᱟᱫᱤ, ᱱᱚᱜᱼᱚᱭ ᱡᱟᱦᱟᱸ ᱪᱟᱥᱵᱟᱥ, ᱱᱚᱣᱟ ᱦᱚᱸᱠᱚ ᱩᱫᱽᱫᱷᱟᱹᱨ ᱠᱮᱫᱮᱭᱟ ᱱᱩᱭ ᱜᱚᱢᱠᱮ ᱨᱮ ᱡᱚᱞ ᱡᱚᱱᱛᱚ ᱯᱨᱚᱢᱟᱱ᱾ ᱴᱷᱤᱠ ᱜᱮᱭᱟ, ᱢᱟ ᱥᱟᱶᱛᱟ ᱮᱵᱷᱮᱱ ᱱᱩᱠᱩ ᱟᱭᱢᱟ ᱥᱟᱨᱦᱟᱣ ᱮ ᱪᱟᱞ ᱟᱠᱚ᱾ ᱢᱟ ᱜᱚᱢᱠᱮ ᱡᱚᱦᱟᱨ ᱜᱮ᱾ ᱟᱨ ᱦᱳᱭ ᱢᱟ ᱡᱚᱦᱟᱨ᱾ ᱟᱨ ᱱᱚᱜᱼᱚᱭ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱤᱭᱩᱵᱽ ᱪᱮᱱᱮᱞ, ᱟᱵᱮᱱ ᱱᱚᱜᱼᱚᱭ ᱜᱨᱟᱣᱩᱱᱰ ᱨᱮ ᱦᱮᱡ ᱠᱟᱛᱮ ᱟᱞᱮᱭᱟᱜ ᱱᱚᱜᱼᱚᱭ ᱠᱟᱛᱷᱟ ᱠᱚ ᱫᱤᱥᱚᱢ ᱦᱚᱲ ᱥᱟᱢᱟᱝ ᱨᱮᱵᱮᱱ ᱩᱪᱷᱟᱹᱱᱮᱜᱼᱟ, ᱱᱚᱣᱟ ᱞᱟᱹᱜᱤᱫ ᱟᱯᱮ ᱢᱤᱰᱤᱭᱟ ᱠᱚ ᱤᱧ ᱯᱟᱦᱴᱟ ᱠᱷᱚᱱ, ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱫᱩᱞᱟᱹᱲ ᱡᱚᱦᱟᱨ᱾ ᱦᱚᱸ ᱢᱟ ᱡᱚᱦᱟᱨ ᱜᱮ᱾